ᱫᱮᱞᱟ ᱟᱫᱚ ᱵᱷᱤᱛᱤᱨ ᱥᱮᱫ ᱜᱮ᱾ ᱛᱚ ᱡᱟᱦᱟᱸᱭ ᱠᱚᱠᱚ ᱵᱚᱸᱜᱟ ᱛᱟᱞᱟ ᱟᱠᱟᱱᱟ, ᱩᱱᱠᱩ ᱵᱚᱱ ᱪᱚᱰᱚᱨ ᱟᱠᱚ ᱜᱮ᱾ ᱥᱟᱹᱜᱩᱱ ᱥᱤᱧ ᱥᱟᱠᱨᱟᱛ ᱜᱟᱛᱮ ᱠᱚ᱾ ᱛᱚ ᱦᱚᱞᱟ ᱫᱚ ᱦᱟᱸᱜ ᱯᱤᱴᱷᱟᱹ ᱞᱮᱴᱚ ᱵᱚᱱ ᱡᱚᱢ ᱟᱠᱟᱜᱼᱟ, ᱟᱨ ᱛᱮᱦᱮᱧ ᱫᱚ ᱛᱩᱯᱩ ᱥᱟᱯᱷᱟ ᱠᱟᱛᱮ ᱛᱚ ᱱᱚᱜᱼᱚᱭ ᱵᱚᱸᱜᱟ ᱯᱤᱴᱷᱟᱹ ᱛᱮᱭᱟᱨ ᱦᱩᱭᱩᱜ ᱠᱟᱱᱟ᱾ ᱟᱨ ᱵᱚᱸᱜᱟ ᱯᱤᱴᱷᱟᱹ ᱢᱟᱛᱚ ᱱᱤᱡᱮ ᱛᱮᱜᱮ ᱠᱚᱨᱟᱣ ᱦᱩᱭᱩᱜᱼᱟ ᱥᱮ᱾ ᱱᱚᱣᱟ ᱦᱚᱞᱚᱝ ᱠᱚᱧ ᱞᱟᱹᱦᱩᱫ ᱮᱫᱟ, ᱱᱚᱣᱟ ᱫᱚ ᱛᱟᱵᱮᱱ, ᱟᱨ ᱱᱚᱣᱟ ᱛᱷᱟᱹᱨᱤ ᱨᱮᱫᱚ ᱦᱟᱸᱜ ᱟᱫᱣᱟ ᱪᱟᱣᱞᱮᱧ ᱞᱚᱦᱚᱫ ᱫᱚᱦᱚ ᱞᱮᱫ ᱛᱟᱦᱮᱸᱜᱼᱟ᱾ ᱟᱨ ᱛᱮᱦᱮᱧ ᱫᱚ ᱛᱩᱯᱩ ᱥᱟᱯᱷᱟ ᱠᱟᱛᱮ ᱱᱚᱝᱠᱟ ᱵᱚᱸᱜᱟ ᱵᱩᱨᱩ ᱵᱚᱱ ᱛᱮᱭᱟᱨᱟ, ᱛᱟᱨᱯᱚᱨᱮ ᱦᱟᱸᱜ ᱪᱩᱞᱦᱟᱹ ᱨᱮ ᱥᱮᱸᱜᱮᱞ ᱫᱷᱚᱨᱟᱣ ᱦᱩᱭᱩᱜᱼᱟ᱾ ᱞᱟᱦᱟ ᱨᱮᱫᱚ ᱦᱟᱸᱜ ᱵᱟᱝᱜᱮ, ᱵᱚᱸᱜᱟ ᱯᱤᱴᱷᱟᱹ ᱵᱟᱢ ᱛᱮᱭᱟᱨ ᱞᱮᱠᱷᱟᱱ ᱵᱟᱝ ᱜᱟᱱᱚᱜᱼᱟ ᱪᱮᱫ ᱦᱚᱸ᱾ ᱱᱚᱜᱼᱚᱭ ᱧᱮᱞ ᱛᱟᱵᱚᱱ ᱯᱮ, ᱦᱚᱞᱚᱝ ᱤᱧ ᱵᱮᱱᱟᱣᱮᱫᱼᱟ, ᱥᱩᱨ ᱥᱮᱫ ᱟᱹᱜᱩᱭ ᱢᱮ᱾ ᱱᱚᱜᱼᱚᱭ ᱧᱮᱞ ᱯᱮ, ᱱᱚᱜᱼᱚᱭ ᱦᱚᱞᱚᱝ ᱤᱧ ᱵᱮᱱᱟᱣᱮᱫᱼᱟ, ᱟᱨ ᱱᱚᱣᱟ ᱦᱚᱞᱚᱝ ᱛᱮᱜᱮ ᱦᱟᱸᱜ ᱯᱤᱴᱷᱟᱹ ᱵᱮᱱᱟᱜᱼᱟ᱾ ᱛᱚ ᱨᱮᱭᱟᱲ ᱠᱟᱱᱟ, ᱨᱮᱭᱟᱲ ᱨᱮᱭᱟᱲ ᱜᱤᱧ ᱛᱩᱯᱩᱭᱮᱱᱟ, ᱛᱚ ᱵᱟᱝ ᱛᱩᱯᱩ ᱨᱮᱦᱚᱸ ᱵᱟᱝ ᱜᱟᱱᱚᱜ ᱠᱟᱱᱟ᱾ ᱟᱨ ᱵᱚᱸᱜᱟ ᱯᱤᱴᱷᱟᱹ ᱫᱚ ᱡᱟᱦᱟᱸ ᱵᱟᱡᱟᱨ ᱨᱮᱱᱟᱜ ᱦᱚᱞᱚᱝ ᱛᱮᱫᱚ ᱦᱟᱸᱜ ᱵᱟᱝ, ᱱᱤᱡᱮ ᱛᱮᱜᱮ ᱱᱚᱝᱠᱟ ᱵᱮᱱᱟᱣ ᱦᱩᱭᱩᱜᱼᱟ᱾ ᱵᱚᱸᱜᱟ ᱯᱤᱴᱷᱟᱹᱧ ᱵᱮᱱᱟᱣ ᱞᱟᱹᱜᱤᱫ ᱛᱮ ᱱᱚᱜᱼᱚᱭ ᱫᱷᱤᱯᱟᱹᱣ ᱠᱮᱜ ᱟᱹᱧ᱾ ᱟᱨ ᱵᱚᱸᱜᱟ ᱯᱤᱴᱷᱟᱹ ᱨᱮᱫᱚ ᱱᱚᱣᱟ ᱦᱚᱞᱚᱝ ᱨᱮᱫᱚ ᱦᱟᱸᱜ, ᱡᱟᱦᱟᱸ ᱦᱚᱞᱚᱝ ᱦᱟᱸᱜ ᱤᱧ ᱵᱮᱱᱟᱣ ᱠᱮᱫ ᱫᱚ, ᱚᱱᱟ ᱦᱟᱢᱟᱞ ᱫᱤᱥᱛᱟ ᱨᱤᱧ ᱨᱤᱫ ᱠᱮᱫ ᱫᱚ, ᱱᱚᱣᱟ ᱦᱚᱞᱚᱝ ᱨᱮᱫᱚ ᱵᱩᱞᱩᱝ ᱦᱚᱸ ᱵᱟᱝ, ᱪᱮᱫ ᱦᱚᱸ ᱵᱟᱝ, ᱛᱚ ᱡᱟᱦᱟᱸ ᱞᱮᱠᱟ ᱜᱮ ᱵᱮᱱᱟᱜᱼᱟ ᱚᱱᱠᱟ ᱜᱮ᱾ ᱟᱨ ᱱᱚᱜᱼᱚᱭ ᱵᱚᱸᱜᱟ ᱯᱷᱩᱲᱩᱜ ᱠᱚᱛᱤᱧ ᱡᱚᱛᱚᱧ ᱟᱹᱨᱩᱵ ᱥᱟᱯᱷᱟ ᱟᱠᱟᱫᱼᱟ, ᱨᱮᱰᱤ ᱟᱠᱟᱫ ᱟᱹᱧ ᱡᱚᱛᱚ᱾ ᱱᱚᱣᱟ ᱫᱚ ᱵᱚᱸᱜᱟ ᱛᱟᱵᱮᱱ, ᱛᱚ ᱡᱟᱦᱟᱸ ᱞᱮᱠᱟ ᱜᱮ ᱵᱮᱱᱟᱣ ᱟᱠᱟᱱᱟ ᱦᱟᱸᱜ ᱦᱟᱢᱟᱞ ᱫᱤᱥᱛᱟ ᱨᱮ, ᱱᱚᱝᱠᱟ ᱜᱮ ᱛᱟᱵᱮᱱ ᱫᱚ ᱦᱟᱸᱜ᱾ ᱟᱨ ᱠᱤᱨᱤᱧ ᱛᱟᱵᱮᱱ ᱫᱚ ᱦᱟᱸᱜ ᱵᱟᱝ ᱜᱟᱱᱚᱜᱼᱟ ᱵᱚᱸᱜᱟ ᱨᱮᱫᱚ, ᱱᱤᱡᱮ ᱛᱮᱜᱮ ᱵᱮᱱᱟᱣ ᱦᱩᱭᱩᱜᱼᱟ᱾ ᱡᱚᱛᱚ ᱴᱩᱠᱩ ᱜᱮ ᱦᱩᱭ ᱠᱟᱱᱟ ᱚᱱᱠᱟ ᱜᱮ᱾ ᱦᱟᱺᱰᱤ ᱯᱷᱩᱲᱩᱜ ᱠᱚ, ᱟᱨ ᱱᱚᱣᱟ ᱫᱚ ᱛᱟᱵᱮᱱ, ᱟᱨ ᱚᱱᱟ ᱵᱚᱸᱜᱟ ᱯᱤᱴᱷᱟᱹ ᱫᱚᱦᱚᱭ ᱦᱩᱭᱩᱜᱼᱟ, ᱱᱚᱣᱟ ᱫᱚ ᱦᱟᱺᱰᱤ ᱯᱷᱩᱲᱩᱜ᱾ ᱯᱟᱹᱦᱤᱞ ᱦᱟᱲᱟᱢ ᱠᱚ, ᱵᱩᱲᱦᱤ ᱠᱚ, ᱚᱠᱚᱭ ᱠᱚ ᱵᱚᱸᱜᱟ ᱛᱟᱞᱟ ᱟᱠᱟᱱᱟ, ᱩᱱᱠᱩ ᱯᱳᱭᱞᱳ ᱵᱚᱱ ᱪᱚᱰᱚᱨ ᱟᱠᱚᱣᱟ, ᱛᱟᱨᱯᱚᱨᱮ ᱫᱟᱠᱟ ᱤᱥᱤᱱ ᱦᱩᱭᱩᱜᱼᱟ᱾ ᱡᱚᱛᱚ ᱠᱷᱚᱱ ᱦᱟᱸᱜ ᱵᱚᱸᱜᱟ ᱵᱟᱝ ᱦᱩᱭᱩᱜ ᱠᱟᱱᱟ, ᱛᱚᱛᱚ ᱠᱷᱚᱱ ᱫᱚ ᱱᱤᱛᱚᱜ ᱫᱚ ᱦᱟᱸᱜ ᱫᱟᱠᱟ ᱤᱥᱤᱱ ᱫᱚ ᱦᱟᱸᱜ ᱵᱟᱝ ᱜᱟᱱᱚᱜ ᱠᱟᱱᱟ᱾ ᱱᱟᱥᱮᱭᱟᱜ ᱤᱧ ᱮᱨᱟ ᱱᱟᱦᱟᱜ᱾ ᱦᱳᱭ᱾ ᱦᱟᱯᱮ, ᱛᱮᱭᱟᱨ ᱞᱮᱜᱮ ᱵᱚᱱ ᱦᱟᱸᱜ, ᱰᱤᱥᱴᱟᱵ ᱦᱩᱭ ᱥᱮ ᱦᱟᱸᱜ᱾ ᱵᱟᱝᱟ ᱛᱚ, ᱱᱤᱛᱚᱜ ᱫᱚ ᱵᱟᱝᱟ, ᱵᱮᱴᱟᱧ ᱪᱟᱞᱟᱜ ᱢᱮ ᱦᱟᱸᱜ᱾ ᱦᱳᱭ᱾ ᱱᱚᱜᱼᱚᱭ ᱵᱚᱸᱜᱟ ᱯᱤᱴᱷᱟᱹ ᱤᱥᱤᱱ ᱦᱩᱭᱱᱟ, ᱟᱨ ᱱᱚᱣᱟ ᱯᱤᱴᱷᱟᱹ ᱫᱚ ᱦᱟᱸᱜ ᱵᱟᱠᱚ ᱩᱞᱴᱟᱹᱣᱟ, ᱱᱚᱝᱠᱟ ᱠᱟᱛᱮ ᱜᱮ ᱤᱥᱤᱱᱚᱜᱼᱟ, ᱩᱞᱴᱟᱹᱣ ᱫᱚ ᱵᱟᱝᱟ ᱵᱚᱸᱜᱟ ᱯᱤᱴᱷᱟᱹ ᱫᱚ᱾ ᱯᱤᱴᱷᱟᱹ ᱯᱮᱭᱟ ᱵᱟᱠᱷᱟᱱ ᱢᱚᱬᱮ ᱜᱚᱴᱟᱝ ᱠᱚ ᱯᱤᱴᱷᱟᱹᱭᱟ, ᱛᱚ ᱤᱧ ᱫᱚ ᱦᱟᱸᱜ ᱢᱚᱬᱮ ᱜᱚᱴᱟᱝ ᱜᱤᱧ ᱯᱤᱴᱷᱟᱹᱭ ᱞᱟᱹᱜᱤᱫᱼᱟ᱾ ᱱᱚᱜᱼᱚᱭ ᱵᱚᱸᱜᱟ ᱞᱟᱹᱜᱤᱫ ᱜᱩᱲ ᱛᱟᱵᱮᱱ ᱠᱚ ᱵᱮᱱᱟᱣ ᱦᱩᱭ ᱠᱟᱱᱟ, ᱢᱟᱱᱮ ᱡᱟᱦᱟᱸ ᱱᱤᱡᱮᱛᱮ ᱵᱮᱱᱟᱣ ᱦᱩᱭ ᱠᱟᱱᱟ᱾ ᱟᱨ ᱱᱚᱣᱟ ᱨᱮᱫᱚ ᱢᱮᱱᱟᱜᱼᱟ ᱦᱟᱺᱰᱤ, ᱟᱨ ᱱᱚᱜᱼᱚᱭ ᱞᱚᱴᱟ ᱫᱟᱜ᱾ ᱫᱮᱞᱟ ᱟᱵᱚ ᱵᱷᱤᱛᱤᱨ ᱥᱮᱫ ᱜᱮ᱾ ᱛᱚ ᱡᱟᱦᱟᱸᱭ ᱠᱚᱠᱚ ᱵᱚᱸᱜᱟ ᱛᱟᱞᱟ ᱟᱠᱟᱱᱟ ᱩᱱᱠᱩ ᱵᱚᱱ ᱪᱚᱰᱚᱨ ᱟᱠᱚ ᱜᱮ᱾ ᱟᱫᱚ ᱟᱹᱜᱩ, ᱟᱡ ᱫᱚ ᱦᱟᱸᱜ ᱦᱟᱱᱟᱴᱟᱜ ᱟᱹᱜᱩᱭᱟ, ᱦᱟᱴᱟᱜ ᱱᱟᱜ ᱤᱧ ᱫᱚ ᱱᱚᱣᱟᱧ ᱤᱫᱤ ᱞᱟᱦᱟᱭᱮᱫᱼᱟ᱾